ᱪᱮᱫ ᱠᱷᱟᱹᱛᱤᱨ? ᱯᱟᱲᱦᱟᱣ ᱞᱟᱹᱜᱤᱫ᱾ ᱚᱞ ᱪᱤᱠᱤ ᱯᱟᱲᱦᱟᱣ ᱠᱟᱛᱮ ᱫᱚ ᱪᱮᱫ ᱵᱮᱱ ᱪᱤᱠᱟᱹᱭᱟ ᱢᱟᱹᱭ? ᱚᱞ ᱪᱤᱠᱤ ᱯᱟᱲᱦᱟᱣ ᱠᱟᱛᱮ ᱫᱚ ᱟᱵᱚᱣᱟᱜ ᱟᱹᱨᱤᱪᱟᱹᱞᱤ, ᱞᱟᱹᱭᱼᱞᱟᱠᱪᱟᱨ ᱟᱨ ᱫᱷᱚᱨᱚᱢ ᱠᱚ, ᱚᱱᱟ ᱠᱚ ᱵᱩᱡᱷᱟᱹᱜᱼᱟ᱾ ᱟᱹᱰᱤ ᱟᱹᱰᱤ ᱥᱟᱨᱦᱟᱣ ᱵᱤᱴᱤ᱾ ᱢᱟᱥᱮ ᱛᱚᱵᱮ ᱚᱞ ᱪᱤᱠᱤ ᱵᱮᱱ ᱥᱮᱬᱟᱭᱟ᱾ ᱟᱞᱮ ᱫᱚ ᱱᱟᱦᱟᱜ ᱚᱞ ᱪᱤᱠᱤ ᱢᱮᱱᱛᱮ ᱫᱚ ᱵᱟᱝᱞᱮ ᱵᱩᱡᱷᱟᱹᱣᱮᱫ ᱠᱟᱱᱟ᱾ ᱢᱟᱥᱮ ᱞᱟᱹᱭ ᱢᱮ, ᱥᱮᱫᱟᱭ ᱦᱤᱦᱤᱲᱤ ᱯᱤᱯᱤᱲᱤ ᱟᱵᱚᱨᱮᱱ ᱪᱤᱞᱤ ᱠᱚ ᱛᱟᱦᱮᱸ ᱠᱟᱱᱟ, ᱪᱮᱫ ᱠᱚ ᱨᱟᱡᱚᱜ ᱠᱟᱱ ᱛᱟᱦᱮᱱᱟ? ᱟᱵᱚ ᱦᱤᱦᱤᱲᱤ ᱯᱤᱯᱤᱲᱤ ᱨᱮᱫᱚ ᱠᱚ ᱛᱟᱦᱮᱸ ᱠᱟᱱ ᱛᱟᱦᱮᱱᱟ ᱠᱤᱥᱠᱩ, ᱥᱚᱨᱮᱱ, ᱢᱟᱨᱟᱱᱰᱤ, ᱴᱩᱰᱩ, ᱵᱮᱥᱨᱟ, ᱵᱟᱥᱠᱮ, ᱦᱮᱢᱵᱨᱚᱢ ᱟᱨ ᱦᱟᱸᱥᱫᱟ ᱠᱚ ᱨᱟᱡᱚᱜ ᱠᱟᱱᱟ᱾ ᱪᱮᱫ ᱯᱟᱹᱨᱤᱥ ᱥᱮ ᱪᱮᱫ ᱜᱟᱲ ᱛᱟᱦᱮᱸ ᱠᱟᱱ ᱛᱟᱠᱚᱣᱟ? ᱢᱟᱥᱮ ᱵᱤᱴᱤᱢ ᱵᱟᱲᱟᱭ ᱠᱟᱱᱟ, ᱚᱞ ᱪᱤᱠᱤᱢ ᱯᱟᱲᱦᱟᱜ ᱠᱟᱱᱟ ᱠᱷᱟᱱ ᱜᱟᱲ ᱧᱩᱛᱩᱢ ᱞᱟᱹᱭ ᱛᱟᱠᱚ ᱢᱮ᱾ ᱠᱤᱥᱠᱩ ᱫᱚ ᱨᱟᱯᱟᱡᱽ ᱠᱚ ᱛᱟᱦᱮᱸ ᱠᱟᱱᱟ ᱟᱨ ᱦᱟᱸᱥᱫᱟ ᱫᱚ ᱯᱩᱨᱩᱫᱷᱩᱞ ᱠᱚ ᱛᱟᱦᱮᱸ ᱠᱟᱱᱟ ᱟᱨ ᱴᱩᱰᱩ ᱫᱚ ᱨᱟᱹᱥᱤᱠᱟ ᱠᱚ ᱛᱟᱦᱮᱸ ᱠᱟᱱᱟ, ᱵᱮᱥᱨᱟ ᱫᱚ ᱵᱟᱭᱟᱨ ᱠᱚ ᱛᱟᱦᱮᱸ ᱠᱟᱱᱟ ᱟᱨ ᱵᱟᱥᱠᱮ ᱫᱚᱠᱚ ᱛᱟᱦᱮᱸ ᱠᱟᱱᱟ᱾ ᱟᱹᱰᱤ ᱟᱹᱰᱤ ᱥᱟᱨᱦᱟᱣ ᱢᱟᱹᱭ ᱵᱟᱹᱵᱩ, ᱢᱟᱹᱭ ᱵᱤᱴᱤᱢ ᱞᱟᱹᱭ ᱟᱸᱡᱚᱢᱟᱫ ᱞᱮᱭᱟ ᱡᱮ ᱚᱞ ᱪᱤᱠᱤ ᱯᱟᱲᱦᱟᱣ ᱠᱟᱛᱮ ᱫᱚ ᱪᱮᱫ ᱧᱟᱢᱚᱜᱼᱟ᱾ ᱱᱚᱜᱼᱚ ᱱᱤᱭᱟᱹ ᱟᱵᱚᱣᱟᱜ ᱟᱹᱨᱤᱪᱟᱹᱞᱤ, ᱟᱵᱚ ᱨᱮᱱᱟᱜ ᱠᱷᱩᱸᱴ ᱥᱮ ᱵᱚᱸᱜᱟ ᱵᱩᱨᱩᱣᱟᱜ ᱠᱟᱛᱷᱟ ᱜᱮ ᱧᱟᱢᱚᱜᱼᱟ᱾ ᱚᱱᱟ ᱫᱚ ᱜᱟᱯᱟ ᱵᱚ ᱥᱮᱬᱟᱭᱟ, ᱜᱟᱯᱟ ᱜᱮᱵᱚ ᱧᱟᱢᱟ᱾ ᱡᱚᱦᱟᱨ᱾